ᱯᱩᱛᱷᱤ ᱵᱚᱱ ᱩᱰᱷᱟᱹᱣ ᱠᱮᱫᱟ᱾ ᱱᱤᱛᱚᱜ ᱫᱚ ᱟᱵᱚᱣᱟᱜ ᱢᱩᱞ ᱜᱟᱞᱢᱟᱨᱟᱣ ᱨᱮᱵᱚᱱ ᱪᱟᱞᱟᱜᱼᱟ᱾ ᱛᱮᱦᱮᱧᱟᱜ ᱯᱳᱭᱞᱳ ᱴᱚᱯᱤᱠ ᱡᱟᱦᱟᱸ ᱥᱟᱱᱛᱟᱲᱤ ᱯᱳᱭᱮᱴᱨᱤ ᱥᱮ ᱥᱟᱱᱛᱟᱲᱤ ᱚᱱᱚᱬᱦᱮ ᱤᱫᱤ ᱠᱟᱛᱮ, ᱚᱱᱚᱬᱦᱮ ᱨᱮᱭᱟᱜ ᱮᱱᱟᱝ ᱟᱨ ᱱᱤᱛ, ᱱᱚᱣᱟ ᱜᱟᱞᱚᱪ ᱫᱚᱭ ᱟᱸᱡᱚᱢ ᱟᱵᱚᱱᱟ ᱢᱟᱱᱚᱛᱟᱱ ᱜᱳᱵᱤᱱᱫᱨᱚ ᱥᱚᱨᱮᱱ ᱜᱚᱢᱠᱮ᱾ ᱢᱟᱱᱚᱛᱟᱱ ᱜᱚᱢᱠᱮ, ᱫᱮᱞᱟ ᱥᱟᱱᱛᱟᱲᱤ ᱚᱱᱚᱬᱦᱮ ᱨᱮᱭᱟᱜ ᱮᱱᱟᱝ ᱟᱨ ᱱᱤᱛ ᱤᱫᱤ ᱠᱟᱛᱮ ᱟᱢᱟᱜ ᱫᱟᱢᱟᱱ ᱜᱟᱞᱢᱟᱨᱟᱣ ᱥᱚᱫᱚᱨ ᱛᱟᱵᱚᱱ ᱢᱮ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱣᱟᱜ 19 ᱟᱱᱟᱜ ᱥᱮᱨᱢᱟ ᱯᱩᱨᱟᱹᱣ ᱥᱮᱢᱞᱮᱫ ᱨᱮ ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱜᱮᱭᱟᱱᱢᱟᱱ, ᱤᱧ ᱠᱷᱚᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱨ ᱱᱤᱛ ᱚᱠᱛᱮ ᱨᱮ ᱟᱠᱷᱲᱟ ᱪᱟᱪᱞᱟᱣᱤᱡ ᱜᱚᱢᱠᱮ ᱡᱚᱛᱷᱟᱛ ᱢᱟᱹᱱᱤᱧ ᱮᱢ ᱪᱟᱞ ᱟᱭ ᱠᱟᱱᱟ᱾ ᱤᱧᱟᱹᱜ ᱜᱟᱞᱢᱟᱨᱟᱣ ᱨᱮᱭᱟᱜ ᱥᱟᱛᱟᱢ ᱫᱚ Santali poetry past and present, ᱡᱟᱦᱟᱸ ᱨᱮᱭᱟᱜ ᱥᱟᱱᱛᱟᱲᱤ ᱛᱮᱫᱚ ᱥᱟᱱᱛᱟᱲᱤ ᱚᱱᱚᱬᱦᱮ ᱨᱮᱭᱟᱜ ᱮᱱᱟᱝ ᱟᱨ ᱱᱤᱛ᱾ ᱱᱚᱣᱟ ᱪᱮᱛᱟᱱ ᱜᱟᱞᱢᱟᱨᱟᱣ ᱢᱟᱲᱟᱝ ᱚᱱᱚᱬᱦᱮ ᱢᱮᱱᱛᱮ ᱫᱚ ᱪᱮᱫ ᱵᱩᱡᱷᱟᱹᱜᱼᱟ ᱥᱮ ᱯᱟᱥᱱᱟᱣ ᱠᱟᱛᱮ ᱞᱟᱹᱭ ᱞᱮᱠᱷᱟᱱ ᱚᱱᱚᱬᱦᱮ ᱪᱮᱫ ᱪᱮᱫ ᱠᱚ ᱜᱩᱱ ᱛᱟᱦᱮᱸ ᱞᱮᱱᱠᱷᱟᱱ ᱢᱤᱫᱴᱟᱝ ᱚᱱᱚᱬᱦᱮ ᱵᱚᱱ ᱢᱮᱱ ᱫᱟᱲᱮᱭᱟᱜᱼᱟ, ᱱᱚᱣᱟ ᱵᱟᱵᱚᱛ ᱛᱮ ᱫᱮᱥ ᱫᱤᱥᱚᱢ ᱨᱮ ᱥᱟᱶᱦᱮᱫᱤᱭᱟᱹ ᱪᱮᱫ ᱠᱚ ᱞᱟᱹᱭᱟ, ᱚᱱᱟᱜᱮ ᱯᱳᱭᱞᱳ ᱛᱤᱧ ᱞᱟᱹᱭ ᱛᱟᱵᱚᱱᱟ᱾ ᱚᱱᱚᱬᱦᱮ ᱥᱟᱵᱟᱫ ᱨᱮᱭᱟᱜ ᱚᱛᱢᱚᱱ ᱫᱚ ᱚᱱᱚᱬᱦᱮ ᱠᱟᱛᱷᱟ ᱩᱠᱩ ᱢᱮᱱᱟᱜᱼᱟ᱾ ᱚᱱᱚᱬᱦᱮ ᱫᱚ ᱪᱮᱫ ᱠᱚ ᱜᱩᱱ ᱢᱮᱱᱟᱜᱼᱟ? ᱢᱤᱫᱴᱟᱝ ᱨᱟᱦᱟ ᱨᱟᱹᱲ, ᱡᱩᱫᱟᱹ ᱛᱟᱲ ᱟᱨ ᱚᱱᱛᱚᱨ ᱨᱮᱭᱟᱜ ᱜᱟᱹᱦᱤᱨ ᱟᱹᱱᱟᱹᱭᱠᱟᱹᱣ ᱛᱟᱦᱮᱸ ᱠᱟᱱᱟ᱾ ᱵᱟᱝᱞᱟ ᱥᱟᱶᱦᱮᱫ ᱨᱮᱱ ᱢᱟᱨᱟᱝ ᱚᱱᱚᱬᱦᱤᱭᱟᱹ ᱨᱚᱵᱤᱱᱫᱨᱚᱱᱟᱛᱷ ᱴᱷᱟᱹᱠᱩᱨ ᱟᱭᱟᱜ ᱚᱞ ᱪᱷᱚᱱᱫᱚ ᱯᱩᱛᱷᱤ ᱨᱮ ᱞᱟᱹᱭ ᱟᱠᱟᱫᱼᱟ, ᱚᱱᱚᱬᱦᱮ ᱛᱟᱞᱟᱛᱮ ᱵᱷᱟᱵᱽ ᱥᱚᱫᱚᱨ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱵᱷᱟᱵᱽ ᱫᱚ ᱥᱟᱱᱟᱢ ᱦᱚᱲᱟᱜ ᱜᱮ ᱢᱮᱱᱟᱜᱼᱟ᱾ ᱠᱟᱹᱨᱤ ᱛᱟᱞᱟᱛᱮ ᱚᱠᱟ ᱞᱮᱠᱟ ᱠᱟᱛᱮ ᱵᱷᱟᱵᱽ ᱮ ᱥᱚᱫᱚᱨᱮᱫᱼᱟ, ᱚᱱᱟ ᱜᱮ ᱢᱟᱨᱟᱝ ᱠᱟᱛᱷᱟ᱾ ᱤᱝᱞᱤᱥ ᱥᱟᱶᱦᱮᱫ ᱨᱮᱱ ᱧᱩᱛᱩᱢᱟᱱ ᱚᱱᱚᱬᱦᱤᱭᱟᱹ P.B. Shelley, A Defense of Poetry and Other Essays ᱯᱩᱛᱷᱤ ᱨᱮ ᱱᱚᱝᱠᱟᱭ ᱞᱟᱹᱭ ᱟᱠᱟᱫᱼᱟ, "The functions of the poetical faculty are twofold. By one, it creates new materials of knowledge and power and pleasure. By the other, it engendered in the mind and desire to reproduce and arrange them accordingly to a certain rhythm and order which may be called the beautiful and the good. ᱢᱮᱱᱫᱚ ᱚᱱᱚᱬᱦᱮ ᱨᱮ ᱵᱟᱨ ᱜᱚᱴᱮᱱ ᱢᱤᱫ ᱢᱮᱱᱟᱜᱼᱟ᱾ ᱱᱚᱣᱟ ᱛᱟᱞᱟ ᱛᱮ ᱵᱟᱯᱞᱟ ᱠᱚᱣᱟᱜ ᱡᱮᱢᱚᱱ ᱟᱹᱠᱤᱞᱚᱜ ᱥᱟᱨᱚ, ᱚᱱᱠᱟᱜᱮ ᱱᱚᱰᱮ ᱨᱮ ᱦᱩᱥ ᱨᱟᱹᱥᱠᱟᱹ ᱜᱟᱲᱟᱣ᱾ ᱯᱩᱨᱱᱮᱱᱫᱩ ᱯᱚᱛᱤᱭᱟᱜ ᱚᱞ ᱠᱚᱵᱤᱛᱟ ᱦᱚᱲ ᱯᱟᱹᱦᱤ ᱯᱩᱛᱷᱤ ᱨᱮ ᱡᱟᱠ ᱚᱠᱛᱚᱨ ᱚᱱᱚᱬᱦᱮ ᱵᱟᱵᱚᱫ ᱛᱮ ᱱᱚᱝᱠᱟᱭ ᱨᱚᱲ ᱦᱚᱪᱚ ᱟᱠᱟᱫᱟ, "বিশেষ করে কবিতা অনেকটা থেমে ওঠার মতো। কবিতা হলো ঘাম, কেউ স্বাস্থ্যবান হওয়ার জন্য হাঁটছে, দৌড়চ্ছে, খেলছে, অথচ ঘামছে না। এটা খুব অস্বাস্থ্যকর। আমার সবচেয়ে ভালো লাগে সেই মানুষ যে হাঁটে আর তার হাঁটার ভঙ্গি।" Preface to Lyrical Ballad, ᱚᱱᱚᱞ ᱨᱮ ᱤᱝᱨᱮᱡᱽ ᱥᱟᱶᱦᱮᱫ ᱨᱮᱱ ᱚᱱᱚᱲᱦᱤᱭᱟᱹ ᱩᱭᱞᱤᱭᱟᱢ ᱣᱟᱨᱰᱥᱣᱟᱨᱛᱷ ᱱᱚᱝᱠᱟᱭ ᱞᱟᱹᱭ ᱟᱠᱟᱫᱟ, "A man speaking to man", ᱢᱤᱫ ᱚᱱᱚᱲᱦᱤᱭᱟᱹ ᱫᱚ ᱢᱟᱱᱣᱟ ᱠᱚ ᱞᱟᱹᱜᱤᱫ ᱛᱮ ᱢᱟᱱᱣᱟ ᱠᱟᱛᱷᱟᱭ ᱞᱟᱹᱭᱟ᱾ ᱢᱮᱱᱫᱚ ᱚᱱᱚᱬᱦᱮ ᱛᱟᱞᱟᱛᱮ ᱟᱡ ᱚᱱᱟ ᱤᱠᱤᱞ ᱥᱟᱢᱟᱝ ᱥᱚᱫᱚᱨᱟ ᱟᱨ ᱥᱟᱢᱟᱱᱤ ᱦᱚᱲ ᱚᱱᱟ ᱨᱮᱠᱚ ᱥᱮᱞᱮᱫᱟ᱾ ᱯᱷᱚᱨᱟᱥᱤ ᱫᱤᱥᱚᱢ ᱨᱮ ᱥᱟᱬᱮᱥᱤᱭᱟᱹ ᱢᱟᱨᱟᱝᱤᱭᱟᱹ ᱠᱟᱛᱷᱟ ᱞᱮᱠᱟᱛᱮ, "Poems are not made out of ideas, they are made out of words." ᱡᱚᱛᱷᱟᱛ ᱥᱟᱯᱟᱵ ᱠᱚ ᱵᱮᱣᱦᱟᱨ ᱛᱟᱞᱟᱛᱮ ᱚᱱᱚᱬᱦᱮ ᱫᱚ ᱚᱱᱚᱬᱦᱮ ᱨᱮ ᱡᱤᱣᱤ ᱮᱢᱟ᱾ ᱵᱷᱟᱞᱤᱰᱤᱭᱳ ᱱᱚᱝᱠᱟᱭ ᱨᱚᱲ ᱥᱟᱰᱮ ᱟᱠᱟᱫᱟ, "Poetry is a separate language." ᱚᱱᱚᱬᱦᱮ ᱠᱟᱛᱷᱟ ᱨᱚᱲ ᱨᱮᱭᱟᱜ ᱫᱷᱟᱨᱟ ᱠᱷᱚᱱ ᱫᱚ ᱡᱩᱫᱟᱹ᱾ ᱨᱟᱦᱮᱲ ᱨᱚᱲ ᱵᱮᱣᱦᱟᱨ ᱛᱟᱞᱟᱛᱮ ᱟᱯᱱᱟᱨ ᱛᱮ ᱮᱥᱮᱨ ᱩᱫᱩᱜᱟ᱾ ᱯᱨᱚᱥᱚᱝᱜᱚ ᱮᱠᱟᱞᱮᱨ ᱠᱚᱵᱤᱛᱟ ᱚᱱᱛᱚᱨᱚᱝᱜᱚ ᱵᱤᱥᱞᱮᱥᱚᱱ ᱯᱩᱛᱷᱤ ᱠᱷᱚᱱ ᱵᱟᱰᱟᱭ ᱧᱟᱢᱚᱜᱼᱟ, ᱟᱥᱚᱞᱮ ᱠᱚᱵᱤᱛᱟ ᱠᱳᱱᱳ ᱚᱱᱚᱞ ᱵᱚᱥᱛᱩ ᱱᱚᱭ, ᱪᱚᱞᱚᱢᱟᱱ ᱛᱚᱨᱚᱝᱜᱚ᱾ কবিতা শুধু গ্রহণের বিষয় নয়, উৎপন্ন হয়, তা এক যথার্থ আবির্ভাব। কবিতা অপরাজেয়। কবিতা রক্তকে কালিতে রূপান্তরের যন্ত্রণা। ᱟᱭᱳ ᱧᱩᱛᱩᱢ ᱢᱤᱫ ᱠᱩᱠᱞᱤ ᱨᱚᱯᱚᱲ ᱯᱩᱛᱷᱤ ᱨᱮ ᱥᱚᱠᱨᱮᱴᱤᱥ ᱱᱚᱝᱠᱟᱭ ᱨᱚᱲ ᱦᱚᱪᱚ ᱟᱠᱟᱫᱟ, "They utter their beautiful melodies of verse in a state of inspiration and as if were possessed by a spirit not their own, which a man retains any portion of the things called reason, he is utterly incompetent to produce poetry." ᱢᱮᱱᱫᱚ ᱚᱱᱚᱞᱤᱭᱟᱹ ᱠᱚᱣᱟᱜ ᱮᱱᱮᱢ ᱫᱚ ᱥᱤᱥᱤ ᱡᱟᱹᱲᱤ ᱥᱚᱢᱟᱱ᱾ ᱯᱚᱭᱮᱴᱤᱠᱥ ᱯᱩᱛᱷᱤ ᱨᱮ ᱮᱨᱤᱥᱴᱚᱴᱚᱞ ᱞᱟᱹᱭ, "Imitation is the idealistic representation of universal elements in human nature and subject." ᱢᱟᱱᱮ ᱱᱚᱣᱟ ᱥᱤᱨᱡᱚᱱ ᱯᱩᱨᱤ ᱨᱮ ᱥᱟᱱᱟᱢᱟᱜ ᱜᱮ ᱢᱮᱱᱟᱜᱼᱟ᱾ ᱥᱤᱱᱟᱹᱢ ᱱᱚᱠᱚᱞ ᱵᱟᱝ ᱠᱟᱛᱮ ᱠᱟᱹᱨᱤ ᱛᱟᱞᱟᱛᱮ ᱥᱟᱢᱟᱝ ᱥᱚᱫᱚᱨ ᱜᱮ ᱠᱟᱹᱢᱤ ᱦᱩᱭᱩᱜᱼᱟ᱾ ᱤᱝᱨᱮᱡᱽ ᱥᱟᱶᱦᱮᱫ ᱨᱮᱱ ᱟᱹᱰᱤ ᱧᱩᱛᱩᱢᱟᱱ ᱥᱟᱶᱦᱮᱫ ᱯᱩᱨᱩᱫᱷᱩᱞ ᱯᱷᱤᱞᱤᱯ ᱥᱤᱰᱱᱤ ᱟᱭᱟᱜ ᱚᱞ ᱯᱩᱛᱷᱤ An Apology for Poetry ᱨᱮ ᱞᱟᱹᱱᱟᱹᱭ, The Claims of Poetry 2A, first place among the arts ᱨᱤᱠᱟᱯᱤ᱾ ᱢᱮᱱᱮᱫ ᱚᱱᱚᱬᱦᱮ ᱨᱮᱭᱟᱜ ᱠᱟᱛᱷᱟ ᱞᱟᱹᱭ ᱥᱟᱶᱛᱮ ᱠᱟᱹᱨᱤ ᱨᱮᱭᱟᱜ ᱠᱟᱛᱷᱟ ᱦᱤᱡᱩᱜ᱾ ᱮ.ᱥᱤ. ᱵᱨᱮᱰᱞᱤ ᱟᱜ ᱚᱞ ᱯᱩᱛᱷᱤ On Oxford Lectures on Poetry ᱨᱮ ᱱᱚᱝᱠᱟᱭ ᱞᱟᱹᱭ ᱟᱠᱟᱫᱼᱟ, "Poetry for poetry's sake", ᱢᱮᱱᱫᱚ ᱚᱱᱚᱬᱦᱮ ᱞᱟᱹᱜᱤᱫ ᱛᱮ ᱠᱟᱹᱨᱤ᱾ Mac Clayton and Other Poems ᱯᱩᱛᱷᱤ ᱨᱮ ᱡᱚᱱ ᱰᱨᱟᱭᱰᱮᱱ ᱱᱚᱝᱠᱟᱭ ᱨᱚᱲ ᱥᱟᱰᱮ ᱟᱠᱟᱫᱼᱟ, "The aim of poetry, delight as well as instruction", ᱢᱮᱱᱫᱚ ᱚᱱᱚᱬᱦᱮ ᱛᱟᱞᱟᱛᱮ ᱢᱚᱱᱮ ᱠᱚ ᱨᱟᱹᱥᱠᱟᱹ ᱠᱚ ᱧᱟᱢᱟ ᱟᱨ ᱜᱟᱹᱦᱤᱨ ᱦᱤᱠᱢᱚᱛ ᱠᱚ ᱟᱨᱡᱟᱣ ᱡᱚᱝᱟ᱾ ᱫᱷᱟᱹᱨᱛᱤ ᱨᱮ ᱡᱟᱦᱟᱸ ᱛᱤᱱᱟᱹᱜ ᱡᱟᱦᱟᱸ ᱞᱮᱠᱟᱱᱟᱜ ᱠᱟᱹᱨᱤ ᱢᱮᱱᱟᱜᱼᱟ, ᱚᱱᱟ ᱠᱚ ᱢᱩᱫᱽᱨᱮ ᱡᱚᱛᱚ ᱠᱷᱚᱱ ᱠᱮᱴᱮᱡ ᱠᱟᱹᱨᱤ ᱫᱚ ᱚᱱᱚᱬᱦᱮ ᱠᱟᱱᱟ᱾ ᱚᱱᱟ ᱠᱟᱹᱨᱤ ᱛᱮ ᱵᱟᱝᱞᱟ ᱯᱟᱹᱨᱥᱤ ᱨᱮᱱ ᱡᱤᱜᱤ ᱡᱩᱞᱩᱜ ᱠᱟᱱ ᱚᱱᱚᱞᱤᱭᱟᱹ ᱡᱤᱵᱚᱱ ᱫᱟᱥ ᱫᱚ ᱩᱭᱦᱟᱹᱨ ᱠᱟᱛᱮ ᱞᱟᱹᱭ ᱞᱮᱫᱟᱭ, "কেউ কেউ কবি, সকলে কবি নয়", ᱢᱟᱱᱮ ᱚᱠᱚᱭ ᱠᱚᱫᱚ ᱠᱚ ᱚᱱᱚᱞᱤᱭᱟᱹ ᱠᱟᱱᱟ, ᱡᱚᱛᱚ ᱦᱚᱲ ᱫᱚ ᱵᱟᱝ᱾ ᱚᱱᱚᱬᱦᱮ ᱡᱮ ᱡᱚᱛᱚ ᱠᱷᱚᱱ ᱠᱮᱴᱮᱡ ᱠᱟᱹᱨᱤ ᱠᱟᱱᱟ, ᱱᱚᱝᱠᱟᱱᱟᱜ ᱠᱟᱛᱷᱟ ᱫᱚ ᱟᱭᱟᱨᱞᱮᱱᱰ ᱨᱮᱱ ᱟᱹᱰᱤ ᱧᱩᱛᱩᱢᱟᱱ ᱚᱱᱚᱞᱤᱭᱟᱹ ᱩᱭᱞᱤᱭᱟᱢ ᱵᱟᱴᱞᱟᱨ ᱭᱮᱴᱥ, ᱡᱟᱦᱟᱸᱭ ᱫᱚ 1927 ᱠᱷᱨᱤᱥᱴᱟᱵᱫᱚ ᱨᱮ ᱚᱱᱚᱬᱦᱮ ᱠᱷᱟᱹᱛᱤᱨ ᱱᱳᱵᱮᱞ ᱥᱤᱨᱯᱟᱹ ᱠᱚ ᱮᱢᱟ ᱞᱮᱫᱮᱭᱟ᱾ ᱩᱱᱤ ᱞᱟᱹᱭ ᱟᱠᱟᱫᱼᱟ, ᱚᱱᱚᱬᱦᱮ ᱚᱞ ᱠᱷᱟᱱ ᱫᱚ ᱡᱳᱨᱳ ᱡᱳᱨᱳ ᱥᱟᱹᱨᱫᱤ ᱥᱤᱛᱩᱝ ᱨᱮ ᱦᱟᱥᱟ ᱨᱮᱫᱚ ᱥᱚᱡᱷᱮ ᱜᱮᱭᱟ᱾ ᱢᱮᱱᱮᱫ ᱦᱮᱢᱟᱞ ᱩᱢᱩᱞ ᱨᱮ ᱫᱩᱲᱩᱵ ᱠᱟᱛᱮ ᱦᱚᱸ ᱩᱫᱽᱜᱟᱹᱨ ᱟᱨᱡᱟᱣᱟ᱾ ᱥᱟᱱᱛᱟᱲᱤ ᱚᱱᱚᱬᱦᱮ ᱫᱚ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ, ᱢᱮᱱᱫᱚ ᱛᱤᱱᱟᱹᱜ ᱡᱩᱜᱽ ᱢᱟᱲᱟᱝ ᱠᱷᱚᱱ ᱪᱚ ᱢᱚᱪᱟ ᱪᱮᱛᱟᱱ ᱢᱚᱪᱟ ᱛᱮ ᱞᱮᱵᱮᱫ ᱟᱹᱜᱩ ᱟᱠᱟᱱ ᱚᱱᱚᱬᱦᱮ, ᱫᱚᱥᱟᱨ ᱫᱚ ᱠᱟᱜᱚᱡᱽ ᱪᱮᱛᱟᱱ ᱠᱚᱞᱚᱢ ᱛᱮ ᱚᱞ ᱟᱠᱟᱱ ᱚᱱᱚᱬᱦᱮ᱾ ᱡᱩᱫᱤ ᱨᱮᱦᱚᱸ ᱤᱧᱟᱹᱜ ᱜᱟᱞᱢᱟᱨᱟᱣ ᱨᱮᱭᱟᱜ ᱥᱟᱛᱟᱢ ᱨᱮ ᱱᱚᱝᱠᱟ ᱠᱷᱟᱴᱚ ᱥᱟᱺᱦᱤᱡ ᱞᱟᱹᱭ ᱵᱟᱹᱱᱩᱜ ᱨᱮᱦᱚᱸ, ᱤᱧ ᱵᱩᱡᱽ ᱦᱟᱛᱟᱣ ᱡᱚᱝ ᱠᱟᱱᱟ ᱡᱮ ᱠᱟᱜᱚᱡᱽ ᱪᱮᱛᱟᱱ ᱨᱮ ᱠᱚᱞᱚᱢ ᱛᱮ ᱚᱞ ᱚᱱᱚᱬᱦᱮ ᱪᱮᱛᱟᱱ ᱤᱧ ᱜᱟᱞᱢᱟᱨᱟᱣ ᱫᱟ᱾ ᱚᱱᱟ ᱜᱟᱞᱢᱟᱨᱟᱣ ᱨᱮ ᱵᱚᱞᱚᱜ ᱢᱟᱲᱟᱝ ᱢᱚᱪᱟ ᱪᱮᱛᱟᱱ ᱢᱚᱪᱟ ᱛᱮ ᱞᱮᱵᱮᱫ ᱟᱹᱜᱩ ᱟᱠᱟᱱ ᱢᱤᱫ ᱵᱟᱨ ᱚᱱᱚᱬᱦᱮ ᱨᱮᱭᱟᱜ ᱛᱮᱛᱮᱫ ᱤᱧ ᱮᱢᱟ᱾ ᱠᱚᱭᱰᱟ ᱠᱚ ᱢᱟᱯᱟᱜ ᱠᱟᱱ ᱜᱟᱛᱮᱧ ᱦᱳ, ᱵᱟᱫᱩᱲ ᱠᱚ ᱧᱮᱯᱮᱫ ᱵᱚᱠᱚᱜ ᱠᱟᱱ, ᱪᱮᱛᱮ ᱛᱮᱠᱚ ᱢᱟᱯᱟᱜ ᱠᱟᱱᱟ ᱜᱟᱛᱮᱧ ᱦᱳ, ᱪᱮᱛᱮ ᱛᱮᱠᱚ ᱧᱮᱯᱮᱫ ᱠᱟᱱᱟ ᱜᱟᱛᱮᱧ ᱦᱳ, ᱪᱮᱛᱮ ᱛᱮᱠᱚ ᱧᱮᱯᱮᱫ ᱵᱚᱠᱚᱜ ᱠᱟᱱ᱾ ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱜᱟᱛᱮᱧ ᱦᱳ, ᱤᱪᱟᱹᱜ ᱪᱟᱨᱮᱡ ᱥᱟᱨ ᱛᱮᱠᱚ ᱛᱩᱯᱩᱧ ᱠᱟᱱᱟ ᱜᱟᱛᱮᱧ ᱦᱳ, ᱤᱪᱟᱹᱜ ᱪᱟᱨᱮᱡ ᱥᱟᱨ ᱛᱮᱠᱚ ᱧᱮᱯᱮᱫ ᱵᱚᱠᱚᱜ ᱠᱟᱱ ᱜᱟᱛᱮᱧ ᱦᱳ, ᱫᱷᱟᱨᱦᱟ ᱠᱩᱸᱫᱟᱹ ᱦᱟᱹᱨᱤ ᱦᱳ᱾ ᱱᱚᱣᱟ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ, ᱚᱱᱟ ᱫᱚ ᱟᱵᱚᱣᱟᱜ ᱵᱟᱰᱟᱭ ᱵᱟᱹᱱᱩᱜᱼᱟ᱾ ᱛᱚᱵᱮ ᱱᱤᱛ ᱯᱚᱨᱡᱚᱱᱛ ᱜᱮᱢᱮᱨ ᱤᱫᱤᱜ ᱠᱟᱱᱟ᱾ ᱥᱤᱢᱟᱹ ᱟᱨ ᱰᱟᱸᱰᱮ ᱞᱟᱹᱜᱤᱫ ᱠᱚᱭᱰᱟ ᱵᱟᱫᱩᱲ ᱠᱚᱣᱟᱜ ᱞᱟᱹᱲᱦᱟᱹᱭ ᱯᱚᱴᱚᱢ ᱫᱚ ᱟᱹᱰᱤ ᱢᱚᱡᱽᱵᱩᱛ, ᱟᱹᱰᱤ ᱢᱚᱡᱽᱵᱩᱛ᱾ ᱡᱮᱱᱟᱨᱮᱴᱚᱨ ᱫᱟᱣ᱾ ᱢᱮᱱᱟᱜᱼᱟ, ᱡᱮᱱᱟᱨᱮᱴᱚᱨ ᱢᱮᱱᱟᱜᱼᱟ᱾ ᱟᱹᱰᱤ ᱢᱚᱡᱽᱵᱩᱛ ᱠᱟᱹᱨᱤ ᱛᱟᱞᱟᱛᱮ ᱱᱚᱣᱟ ᱨᱮ ᱥᱟᱢᱟᱝ ᱥᱚᱫᱚᱨ ᱟᱠᱟᱱᱟ᱾ ᱱᱚᱰᱮ ᱠᱟᱹᱯᱤ ᱫᱚ ᱢᱩᱨᱩᱫ ᱵᱟᱦᱟ ᱥᱟᱶᱛᱮ ᱠᱟᱴᱥᱟ ᱰᱚᱞ ᱪᱮᱫ ᱠᱟᱴ ᱥᱟᱶᱛᱮ ᱛᱩᱞᱩᱡ ᱠᱟᱛᱮ ᱯᱚᱛᱚᱵ ᱨᱮᱭᱟᱜ ᱟᱣᱟᱞ ᱫᱚ ᱚᱱᱚᱬᱦᱮ ᱨᱮᱭᱟᱜ ᱵᱟᱦᱟ ᱞᱮᱠᱟᱛᱮ ᱥᱟᱢᱟᱝ ᱥᱚᱫᱚᱨ ᱟᱠᱟᱱᱟ᱾ ᱱᱚᱝᱠᱟᱱᱟᱜ ᱟᱹᱛᱷᱟᱹᱱ ᱫᱟᱹᱭᱠᱟᱹ ᱫᱚ ᱚᱞᱚᱜ ᱢᱟᱨᱮ ᱯᱩᱨᱱᱟᱹ ᱥᱮᱨᱮᱧ ᱟᱨ ᱡᱷᱟᱹᱞᱤ ᱢᱟᱱᱛᱟᱨ ᱠᱷᱚᱱ ᱧᱟᱢᱚᱜᱼᱟ ᱟᱨ ᱚᱱᱚᱬᱦᱮ ᱨᱮᱭᱟᱜ ᱜᱩᱱ ᱛᱮ ᱯᱮᱨᱮᱡ ᱥᱚᱢᱯᱩᱨᱱᱚ ᱜᱮᱭᱟ᱾ ᱱᱤᱛ ᱫᱚ ᱚᱞ ᱚᱱᱚᱬᱦᱮ ᱵᱟᱵᱚᱫ ᱛᱮ ᱜᱟᱞᱢᱟᱨᱟᱣ ᱤᱧ ᱞᱟᱹᱭ ᱛᱟᱵᱚᱱᱟ᱾ ᱱᱤᱭᱟᱹ ᱦᱟᱹᱵᱤᱡ ᱛᱮ ᱡᱟᱦᱟᱸ ᱛᱤᱱᱟᱹᱜ ᱵᱟᱰᱟᱭ ᱧᱟᱢᱚᱜ ᱠᱟᱱᱟ, ᱚᱱᱟ ᱞᱮᱠᱟᱛᱮ ᱥᱟᱱᱛᱟᱲᱤ ᱚᱞ ᱚᱱᱚᱬᱦᱮ ᱨᱮᱭᱟᱜ ᱮᱛᱚᱦᱚᱵ ᱫᱚ 1814 ᱠᱷᱨᱤᱥᱴᱟᱵᱫᱚ ᱢᱟᱲᱟᱝ ᱚᱠᱟ ᱢᱤᱫ ᱦᱟᱹᱵᱤᱡ ᱠᱟᱱᱟ᱾ ᱪᱮᱫᱟᱜ ᱥᱮ ᱱᱚᱣᱟ ᱨᱮᱭᱟᱜ ᱥᱟᱹᱵᱩᱛ ᱢᱟᱹᱡᱷᱤ ᱨᱟᱢᱫᱟᱥ ᱴᱩᱰᱩ ᱨᱮᱥᱫᱟᱣᱟᱜ ᱛᱤ ᱛᱮ ᱚᱞ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱧᱮᱞᱚᱜᱼᱟ᱾ ᱫᱟᱹᱭᱠᱟᱹ ᱞᱮᱠᱟᱛᱮ, ᱦᱟᱭ ᱦᱟᱭ ᱵᱟᱵᱟ ᱤᱥᱥᱚᱨ, ᱚᱠᱟ ᱡᱚᱠᱷᱟᱡ ᱚᱠᱚᱭᱮᱢ ᱪᱮᱠᱟ ᱠᱚ ᱪᱚ, ᱦᱟᱭ ᱦᱟᱭ ᱵᱟᱵᱟ ᱤᱥᱥᱚᱨ, ᱚᱠᱟ ᱡᱚᱠᱷᱟᱡ ᱚᱠᱚᱭᱮᱢ ᱪᱮᱠᱟ ᱞᱮ ᱪᱚ, ᱚᱠᱚᱭ ᱦᱚᱸ ᱵᱟᱞᱮ ᱵᱟᱲᱟᱭᱟ᱾ ᱱᱚᱣᱟ ᱚᱱᱚᱬᱦᱮ ᱛᱟᱞᱟᱛᱮ ᱪᱟᱸᱫᱚ ᱵᱚᱸᱜᱟ ᱴᱷᱮᱱ ᱱᱮᱦᱚᱨ ᱡᱚᱦᱟᱨ ᱢᱮᱱᱮ ᱪᱟᱸᱫᱚ ᱵᱚᱸᱜᱟ ᱯᱟᱹᱛᱭᱟᱹᱣ ᱥᱟᱢᱟᱝ ᱥᱚᱫᱚᱨ ᱟᱠᱟᱱᱟ᱾ ᱚᱞ ᱛᱟᱞᱟᱛᱮ ᱩᱱᱤ ᱜᱮ ᱯᱟᱹᱦᱤᱞ ᱩᱛᱟᱹᱨ ᱚᱱᱚᱬᱦᱮ ᱠᱚᱭ ᱪᱟᱨᱪᱟᱣ ᱞᱮᱫᱟ᱾ ᱚᱱᱟ ᱛᱟᱭᱚᱢ ᱥᱟᱱᱛᱟᱲᱤ ᱯᱟᱹᱨᱥᱤ ᱛᱮᱭᱟᱜ ᱯᱟᱹᱦᱤᱞ ᱩᱛᱟᱹᱨ ᱚᱱᱚᱬᱦᱮ ᱯᱩᱛᱷᱤ ᱯᱟᱹᱣᱩᱞ ᱡᱩᱞᱤᱭᱟᱥ ᱥᱚᱨᱮᱱᱟᱜ ᱵᱟᱦᱟ ᱰᱷᱟᱹᱣᱨᱟᱹᱜ ᱫᱚ 1936 ᱠᱷᱨᱤᱥᱴᱟᱵᱫᱚ ᱨᱮ ᱪᱷᱟᱯᱟ ᱥᱚᱫᱚᱨ ᱟᱠᱟᱱᱟ᱾ ᱡᱟᱦᱟᱸ ᱡᱚᱠᱷᱮᱡ ᱵᱟᱝᱞᱟ ᱯᱟᱹᱨᱥᱤ ᱨᱮᱭᱟᱜ ᱚᱱᱚᱬᱦᱮ ᱨᱮ ᱟᱫᱷᱩᱱᱤᱠ ᱡᱩᱜᱽ ᱮᱦᱚᱵ ᱮᱱᱟ, ᱚᱱᱟ ᱚᱠᱛᱮ ᱫᱚ ᱥᱟᱱᱛᱟᱲᱤ ᱚᱱᱚᱬᱦᱮ ᱫᱚᱭ ᱠᱟᱰᱟ ᱵᱟᱲᱟᱭᱮᱱᱟ᱾ ᱪᱮᱫᱟᱜ ᱥᱮ ᱱᱤᱛ 1936 ᱠᱷᱨᱤᱥᱴᱟᱵᱫᱚ ᱨᱮ ᱡᱤᱵᱚᱱᱟᱱᱫᱚ ᱫᱟᱥᱟᱜ ᱫᱤᱥᱚᱢ ᱯᱟᱱᱰᱩᱞᱤᱯᱤ ᱚᱱᱚᱬᱦᱮ ᱯᱩᱛᱷᱤ ᱪᱷᱟᱯᱟ ᱥᱚᱫᱚᱨ ᱞᱮᱱᱟ᱾ ᱢᱟᱹᱡᱷᱤ ᱨᱟᱢᱫᱟᱥ ᱴᱩᱰᱩ ᱨᱮᱥᱫᱟ ᱴᱷᱮᱱ ᱠᱷᱚᱱ ᱮᱦᱚᱵ ᱠᱟᱛᱮ ᱱᱤᱛ ᱯᱚᱨᱡᱚᱱᱛᱚ ᱥᱟᱱᱛᱟᱲᱤ ᱚᱞ ᱚᱱᱚᱬᱦᱮ ᱨᱮᱭᱟᱜ ᱩᱢᱮᱨ ᱫᱚ 130 ᱥᱮᱨᱢᱟ ᱦᱩᱭᱮᱱᱟ᱾ ᱢᱮᱱᱮᱫ ᱩᱢᱮᱨ ᱞᱮᱠᱟᱛᱮ ᱫᱚ ᱵᱟᱞᱮ ᱵᱮᱠᱮᱨ ᱠᱷᱚᱱ ᱦᱟᱲᱟᱢ ᱵᱩᱨᱩ ᱮᱱᱟ᱾ ᱱᱚᱣᱟ 130 ᱥᱮᱨᱢᱟ ᱨᱮ ᱥᱟᱱᱛᱟᱲᱤ ᱚᱱᱚᱬᱦᱮ ᱥᱟᱶᱦᱮᱫ ᱦᱟᱨᱟ ᱵᱩᱨᱩ ᱞᱟᱹᱜᱤᱫ ᱛᱮ ᱟᱭᱢᱟ ᱚᱱᱚᱬᱦᱮ ᱠᱚᱵᱚᱱ ᱧᱟᱢ ᱟᱠᱟᱫᱟ᱾ ᱩᱱᱠᱩ ᱢᱩᱫᱽᱨᱮ ᱯᱟᱹᱣᱩᱞ ᱡᱩᱞᱤᱭᱟᱥ ᱥᱚᱨᱮᱱ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱜᱳᱨᱟᱪᱟᱸᱫᱽ ᱴᱩᱰᱩ, ᱱᱟᱨᱟᱭᱚᱱ ᱥᱚᱨᱮᱱ, ᱥᱟᱨᱚᱫᱟ ᱯᱨᱚᱥᱟᱫᱽ ᱠᱤᱥᱠᱩ, ᱴᱷᱟᱹᱠᱩᱨ ᱯᱨᱚᱥᱟᱫᱽ ᱢᱩᱨᱢᱩ ᱟᱨ ᱮᱢᱟᱱ᱾ ᱩᱱᱠᱩᱣᱟᱜ ᱚᱞ ᱨᱮ ᱧᱮᱞ ᱧᱟᱢᱚᱜᱼᱟ ᱥᱤᱨᱡᱚᱱ ᱪᱮᱛᱟᱣᱱᱟ, ᱵᱟᱛᱞᱟᱣ ᱠᱟᱛᱷᱟ, ᱪᱟᱸᱫᱚ ᱯᱟᱹᱛᱭᱟᱹᱣ, ᱥᱟᱱᱛᱟᱲ ᱦᱚᱯᱚᱱ ᱠᱚ ᱡᱟᱜᱟᱣ ᱞᱮᱱᱟ, ᱱᱟᱜᱟᱢ ᱪᱮᱛᱟᱣᱱᱟ ᱟᱨ ᱢᱩᱪᱟᱹᱫ ᱢᱤᱫ ᱪᱮᱛᱟᱱ ᱥᱟᱸᱜᱮ ᱡᱚᱲᱮᱱᱟ᱾ ᱢᱮᱱᱠᱷᱟᱱ ᱚᱱᱚᱬᱦᱮ ᱨᱮᱭᱟᱜ ᱜᱟᱭᱟᱱ ᱱᱤᱭᱚᱢ ᱛᱮ ᱛᱚᱞ ᱫᱚᱦᱚ ᱫᱚ ᱵᱟᱝ ᱜᱟᱱᱚᱜ ᱠᱟᱱᱟ᱾ ᱚᱱᱟ ᱛᱟᱭᱚᱢ ᱴᱷᱟᱹᱠᱩᱨ ᱯᱨᱚᱥᱟᱫᱽ ᱢᱩᱨᱢᱩ ᱴᱷᱮᱱ ᱠᱷᱚᱱ ᱞᱤᱸᱜᱤᱱ ᱱᱟᱹᱭ ᱟᱱᱟᱪᱩᱠᱥᱤ ᱥᱟᱱᱛᱟᱲᱤ ᱚᱞ ᱚᱱᱚᱬᱦᱮ ᱨᱮ ᱱᱟᱣᱟ ᱫᱷᱟᱨᱟ ᱢᱩᱨᱜᱟᱹᱱ ᱧᱟᱢ ᱟᱠᱟᱫᱼᱟ᱾ ᱯᱩᱨᱟᱹ ᱥᱚᱢᱚᱭ ᱛᱮ ᱱᱚᱣᱟ ᱠᱟᱛᱷᱟ ᱞᱟᱹᱭ ᱜᱟᱱᱚᱜᱼᱟ ᱡᱮ ᱴᱷᱟᱹᱠᱩᱨ ᱯᱨᱚᱥᱟᱫᱽ ᱢᱩᱨᱢᱩᱣᱟᱜ ᱥᱤᱥᱤᱨᱡᱚᱱ ᱫᱩᱞᱟᱹᱲ ᱚᱱᱚᱬᱦᱮ ᱯᱩᱛᱷᱤ ᱫᱚ ᱧᱩᱢᱟᱱᱟᱜ ᱯᱩᱛᱷᱤ ᱠᱟᱱᱟ᱾ ᱪᱮᱫᱟᱜ ᱥᱮ ᱱᱚᱣᱟ ᱯᱩᱛᱷᱤ ᱨᱮᱭᱟᱜ ᱥᱟᱸᱜᱮ ᱚᱱᱚᱬᱦᱮ ᱠᱚᱜᱮ ᱚᱱᱚᱬᱦᱮ ᱨᱮᱭᱟᱜ ᱜᱟᱭᱟᱱ ᱱᱤᱭᱚᱢ ᱛᱮ ᱛᱚᱞ ᱨᱮᱭᱟᱜ ᱮ ᱠᱩᱨᱩᱢᱩᱴᱩ ᱟᱠᱟᱫᱼᱟ᱾ ᱫᱟᱹᱭᱠᱟᱹ ᱞᱮᱠᱟᱛᱮ ᱫᱟᱸᱥᱟᱭ ᱠᱩᱱᱟᱹᱢᱤ ᱚᱱᱚᱬᱦᱮ ᱨᱮᱭᱟᱜ ᱢᱤᱫ ᱯᱟᱴ ᱞᱟᱹᱭ ᱠᱟᱱᱟ᱾ ᱴᱩᱰᱟᱹᱝ ᱛᱚᱲᱮ ᱥᱩᱛᱟᱹᱢ ᱛᱤᱨᱮ ᱵᱷᱩᱣᱟᱹᱝ ᱟᱨ ᱠᱚ ᱦᱤᱡᱩᱜ ᱠᱟᱱ, ᱫᱟᱸᱥᱟᱭ ᱞᱚᱜᱚᱭ ᱮᱱᱮᱡ ᱠᱩᱱᱟᱹᱢᱤ ᱛᱮᱨᱮᱛᱮ᱾ ᱴᱷᱤᱠ ᱴᱷᱤᱠ ᱛᱮᱨᱫᱮᱡ ᱢᱟᱨᱥᱟᱞ ᱨᱮ ᱫᱟᱨᱮ ᱩᱢᱩᱞ ᱦᱚᱭ ᱨᱮ, ᱜᱷᱟᱱᱮ ᱫᱚ ᱮᱛᱚᱢ ᱥᱮᱱᱚᱜ, ᱜᱷᱟᱱᱮ ᱫᱚ ᱠᱚᱭᱮ, ᱠᱚᱭᱮ ᱛᱮᱜᱮ ᱡᱮᱢᱚᱱ ᱡᱚᱡᱚᱢ ᱫᱟᱲᱮ ᱠᱮᱫᱟ᱾ ᱴᱷᱟᱹᱠᱩᱨ ᱯᱨᱚᱥᱟᱫᱽ ᱢᱩᱨᱢᱩ ᱫᱚ ᱮᱱᱟᱱᱟᱜ ᱢᱤᱫ ᱚᱱᱚᱬᱦᱮ ᱨᱮᱭᱟᱜ ᱫᱚ 10 ᱥᱤᱢᱟᱹ ᱨᱮ ᱚᱱᱚᱬᱦᱮ ᱠᱟᱛᱮ ᱢᱮᱱ ᱜᱟᱱᱚᱜᱼᱟ᱾ ᱚᱱᱟ ᱫᱚ 10 ᱥᱤᱢᱟᱹ ᱯᱟᱨᱚᱢ ᱠᱟᱛᱮ ᱟᱵᱚ ᱢᱤᱫ ᱠᱚ ᱨᱮᱭᱟᱜ ᱱᱟᱢ ᱛᱮ ᱪᱮᱫ ᱵᱚᱱ ᱧᱟᱢ ᱮᱫᱟ? ᱱᱚᱣᱟ ᱢᱟᱲᱟᱝ ᱨᱮᱜᱮ ᱥᱟᱹᱫᱷᱩ ᱨᱟᱢᱪᱟᱸᱫᱽ ᱢᱩᱨᱢᱩᱣᱟᱜ ᱞᱤᱴᱟᱹ ᱜᱚᱰᱮᱛ ᱫᱚ ᱵᱤᱱᱛᱤ ᱚᱱᱚᱬᱦᱮ ᱞᱮᱠᱟᱛᱮ ᱵᱚᱱ ᱧᱟᱢ ᱟᱠᱟᱫᱟ᱾ ᱮᱴᱟᱜ ᱯᱟᱹᱨᱥᱤ ᱨᱮᱭᱟᱜ ᱥᱟᱶᱦᱮᱫ ᱨᱮ ᱡᱮᱞᱮᱠᱟ ᱥᱚᱱᱮᱴ ᱧᱮᱞ ᱧᱟᱢᱚᱜᱼᱟ, ᱴᱷᱤᱠ ᱚᱱᱠᱟ ᱜᱮ ᱴᱷᱟᱹᱠᱩᱨ ᱯᱨᱚᱥᱟᱫᱽ ᱢᱩᱨᱢᱩᱣᱟᱜ ᱥᱤᱥᱤᱨᱡᱚᱱ ᱨᱮ ᱚᱱᱚᱬᱦᱮ ᱯᱩᱛᱷᱤ ᱨᱮ ᱥᱚᱱᱮᱴ ᱵᱚᱱ ᱧᱟᱢ ᱟᱠᱟᱫᱟ᱾ ᱟᱨ ᱩᱱᱤ ᱴᱷᱮᱱ ᱠᱷᱚᱱ ᱜᱮ ᱯᱳᱭᱞᱳ ᱩᱛᱟᱹᱨ ᱡᱟᱹᱨᱯᱤ ᱫᱤᱥᱚᱢ ᱨᱮᱭᱟᱜ ᱚᱱᱚᱬᱦᱮ ᱦᱟᱭᱠᱩ ᱫᱷᱟᱨᱟᱛᱮ ᱦᱟᱭᱠᱩ ᱚᱱᱚᱬᱦᱮ ᱵᱚᱱ ᱧᱟᱢ ᱟᱠᱟᱫᱟ᱾ ᱢᱤᱫ ᱚᱠᱛᱮ ᱤᱛᱟᱞᱤ ᱫᱤᱥᱚᱢ ᱨᱮ ᱯᱮᱴᱟᱨᱠᱟ ᱯᱚᱛᱨᱚᱠᱟᱭᱠᱚ ᱟᱨ ᱵᱟᱝᱞᱟ ᱥᱟᱶᱦᱮᱫ ᱨᱮ ᱢᱟᱭᱠᱮᱞ ᱢᱚᱫᱷᱩᱥᱩᱫᱚᱱ ᱫᱚᱛᱛᱚᱣᱟᱜ ᱯᱚᱛᱨᱚᱠᱟᱭᱠᱚ ᱧᱮᱞ ᱧᱟᱢᱚᱜᱼᱟ᱾ ᱚᱱᱠᱟᱜᱮ ᱥᱟᱱᱛᱟᱲᱤ ᱥᱟᱶᱦᱮᱫ ᱨᱮᱦᱚᱸ ᱢᱤᱫ ᱵᱟᱨ ᱪᱤᱴᱷᱤ ᱥᱟᱠᱟᱢ ᱚᱱᱚᱬᱦᱮ ᱧᱮᱞ ᱜᱚᱫᱚᱜᱼᱟ᱾ ᱡᱮᱞᱮᱠᱟ, ᱚᱱᱚᱞᱤᱭᱟᱹ ᱨᱟᱢᱮᱥᱣᱚᱨ ᱢᱩᱨᱢᱩᱣᱟᱜ ᱵᱩᱨᱩ ᱥᱮᱸᱜᱮᱞ ᱚᱱᱚᱬᱦᱮ ᱯᱩᱛᱷᱤ ᱨᱮᱭᱟᱜ ᱪᱟᱸᱫᱚ ᱴᱷᱮᱱ ᱢᱤᱫ ᱟᱹᱫᱤᱢ ᱡᱟᱹᱛᱤ ᱠᱷᱚᱱᱟᱜ ᱪᱤᱴᱷᱤ᱾ ᱢᱟᱲᱟᱝ ᱛᱮᱫᱚ ᱥᱟᱱᱛᱟᱲᱤ ᱥᱟᱶᱦᱮᱫ ᱨᱮ ᱜᱟᱛᱷᱟ ᱠᱟᱭᱠᱚ ᱥᱮ ᱥᱟᱱᱛᱟᱲᱤ ᱛᱮᱫᱚ ᱜᱟᱢᱟᱢ ᱚᱱᱚᱬᱦᱮ ᱫᱚ ᱵᱟᱝ ᱛᱟᱦᱮᱸ ᱠᱟᱱᱟ᱾ ᱚᱱᱚᱞᱤᱭᱟᱹ ᱚᱧᱡᱚᱱ ᱠᱚᱨᱢᱚᱠᱟᱨᱟᱜ ᱢᱤᱫ ᱥᱚᱨᱮᱥ ᱥᱤᱨᱡᱚᱱ ᱨᱤᱫᱽᱨᱟᱛᱚᱱ ᱜᱟᱢᱟᱢ ᱚᱱᱚᱬᱦᱮ ᱯᱩᱛᱷᱤ ᱫᱚᱵᱚᱱ ᱧᱟᱢ ᱟᱠᱟᱫᱟ᱾ ᱱᱚᱣᱟ ᱫᱚ ᱥᱟᱱᱛᱟᱲᱤ ᱥᱟᱶᱦᱮᱫ ᱨᱮᱭᱟᱜ ᱢᱤᱫ ᱱᱟᱜᱟᱢᱤᱭᱟᱹ ᱜᱷᱚᱴᱚᱱ ᱜᱮ ᱠᱟᱱᱟ᱾ ᱛᱚᱵᱮ ᱱᱤᱛ ᱯᱚᱨᱡᱚᱱᱛᱚ ᱤᱞᱤᱡᱤ ᱥᱤᱨᱥᱚᱠ ᱠᱟᱭᱠᱚ ᱥᱮ ᱥᱟᱱᱛᱟᱲ ᱛᱮᱫᱚ ᱚᱢᱚᱨ ᱚᱱᱚᱬᱦᱮ ᱫᱚ ᱢᱮᱫ ᱨᱮ ᱵᱟᱝ ᱯᱟᱲᱟᱣ ᱟᱠᱟᱱᱟ᱾ ᱫᱷᱟᱹᱨᱛᱤ ᱥᱟᱶᱦᱮᱫ ᱨᱮᱭᱟᱜ ᱚᱱᱚᱬᱦᱮ ᱨᱮ ᱡᱟᱦᱟᱸ ᱠᱚ ᱤᱡᱚᱢ ᱦᱮᱡ ᱟᱠᱟᱱᱟ, ᱱᱤᱛ ᱥᱟᱱᱛᱟᱲᱤ ᱚᱱᱚᱬᱦᱮ ᱨᱮᱦᱚᱸ ᱚᱱᱠᱟᱱ ᱤᱡᱚᱢ ᱠᱚ ᱨᱮᱭᱟᱜ ᱡᱷᱟᱞᱟᱠ ᱯᱟᱲᱟᱣ ᱜᱚᱫ ᱟᱠᱟᱱᱟ᱾ ᱡᱮᱞᱮᱠᱟ, ᱨᱤᱭᱟᱞᱤᱡᱚᱢ ᱫᱚ ᱥᱟᱱᱛᱟᱲᱤ ᱛᱮ ᱥᱟᱹᱨᱭᱟᱹᱲ, ᱥᱩᱨᱤᱭᱟᱞᱤᱡᱚᱢ ᱟᱹᱰᱤ ᱥᱟᱹᱨᱭᱟᱹᱲ, ᱥᱤᱢᱵᱚᱞᱤᱡᱚᱢ ᱥᱤᱱᱦᱟᱹᱲ, ᱨᱳᱢᱟᱱᱴᱤᱥᱤᱡᱚᱢ ᱨᱚᱢᱚᱡᱟᱱᱟ, ᱤᱢᱯᱨᱮᱥᱚᱱᱤᱡᱚᱢ ᱪᱤᱛᱨᱟᱹᱣ ᱵᱚᱱ ᱢᱮᱱ ᱫᱟᱲᱮᱭᱟᱜᱼᱟ᱾ ᱚᱱᱚᱞᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱥᱤᱠᱟᱹᱨᱤᱭᱟᱹ ᱚᱱᱚᱬᱦᱮ ᱨᱮ ᱥᱩᱨᱤᱭᱟᱞᱤᱡᱚᱢ ᱨᱮᱭᱟᱜ ᱡᱷᱟᱞᱟᱠ ᱧᱮᱞ ᱧᱟᱢᱚᱜᱼᱟ᱾ ᱚᱱᱟ ᱫᱚ ᱱᱚᱝᱠᱟ: ᱠᱟᱢᱨᱟ ᱨᱮᱭᱟᱜ ᱢᱤᱫ ᱠᱚᱬ ᱨᱮ ᱥᱤᱞᱯᱤᱧ ᱨᱮ ᱧᱮᱞ ᱠᱟᱫᱤᱧ ᱡᱷᱟᱸᱠᱟ ᱥᱤᱥᱠᱤ᱾ ᱧᱮᱞ ᱫᱩᱧ ᱵᱷᱤᱛ ᱨᱮ ᱨᱟᱪᱟ ᱢᱟᱨᱥᱟᱞ ᱨᱮ ᱡᱷᱟᱨᱠᱟᱜ ᱠᱟᱱ ᱯᱩᱸᱰ ᱜᱮ ᱠᱟᱢ ᱛᱟᱥᱮ ᱠᱚᱢᱚᱞ ᱠᱚᱲᱟ ᱪᱟᱸᱫ᱾ ᱚᱱᱟ ᱧᱮᱞ ᱛᱮ ᱵᱚᱛᱚᱨ ᱛᱤᱧ ᱛᱷᱟᱨ ᱛᱷᱟᱨᱟᱜ ᱠᱟᱱᱟ᱾ ᱪᱮᱫ ᱚᱱᱟ ᱵᱟᱠᱷᱟᱱ ᱚᱠᱚᱭᱟᱜ ᱪᱚ ᱨᱚᱦᱚᱲ ᱡᱟᱝ ᱠᱷᱚᱱ ᱟᱲᱟᱝ ᱟᱸᱡᱚᱢ ᱮᱱᱟ, "ᱥᱤᱠᱟᱹᱨᱤᱭᱟᱹ, ᱪᱤᱨᱜᱟᱹᱞ, ᱱᱚᱣᱟ ᱵᱩᱨᱩ ᱜᱟᱫᱮᱞ ᱨᱮ ᱯᱟᱲᱟᱣ ᱟᱠᱟᱱᱟ ᱱᱚᱣᱟ ᱪᱟᱸᱫ᱾" ᱚᱱᱠᱟᱜᱮ ᱚᱱᱚᱞᱤᱭᱟᱹ ᱨᱟᱢᱮᱥᱣᱚᱨ ᱢᱩᱨᱢᱩᱣᱟᱜ ᱤᱧᱟᱹᱜ ᱵᱚᱛᱚᱨ ᱚᱱᱚᱬᱦᱮ ᱨᱮ ᱥᱩᱨᱤᱭᱟᱞᱤᱡᱚᱢ ᱨᱮᱭᱟᱜ ᱡᱷᱟᱞᱟᱠ ᱧᱮᱞ ᱧᱟᱢᱚᱜᱼᱟ᱾ ᱚᱱᱟ ᱫᱚ ᱱᱚᱝᱠᱟ: ᱪᱟᱸᱫᱚᱭ ᱰᱩᱵᱩᱡᱚᱜ ᱯᱮᱨᱯᱮᱸᱰᱟᱝ ᱛᱮᱨᱫᱮᱡ ᱧᱤᱫᱟᱹ ᱨᱮ, ᱥᱩᱲᱩ ᱵᱤᱨ ᱫᱚ ᱟᱹᱰᱤ ᱪᱟᱢᱯᱟ ᱡᱚᱨᱚ ᱵᱟᱲᱮ ᱵᱩᱴᱟᱹ ᱨᱮ, ᱪᱷᱤᱛᱟᱹ ᱠᱟᱯᱩᱨ ᱢᱩᱱᱤᱭᱟᱜ ᱡᱤᱞᱞᱚᱜ ᱰᱩᱸᱜᱩᱨ ᱰᱩᱸᱜᱩᱨ, ᱜᱚᱡ ᱦᱚᱲᱢᱚ ᱧᱮᱞ ᱛᱮᱦᱚᱸ ᱵᱟᱹᱧ ᱵᱚᱛᱚᱨᱚᱜ᱾ ᱟᱨᱦᱚᱸ ᱚᱱᱚᱞᱤᱭᱟᱹ ᱚᱧᱡᱚᱱ ᱠᱚᱨᱢᱚᱠᱟᱨᱟᱜ ᱡᱚᱢᱨᱟᱡᱟᱜ ᱵᱤᱪᱟᱹᱨ ᱚᱱᱚᱬᱦᱮ ᱨᱮ ᱥᱩᱨᱤᱡᱚᱱ ᱨᱮᱭᱟᱜ ᱡᱷᱟᱞᱟᱠ ᱧᱮᱞ ᱧᱟᱢᱚᱜᱼᱟ᱾ ᱚᱱᱟ ᱫᱚ ᱱᱚᱝᱠᱟ: ᱦᱟᱲᱟᱢ ᱵᱤᱞᱚᱱ ᱨᱟᱡᱽ ᱫᱚᱨᱵᱟᱨ ᱛᱟᱞᱟ, ᱦᱚᱲᱢᱚ ᱡᱟᱝ ᱟᱨ ᱵᱚᱦᱚᱜ ᱠᱷᱟᱹᱯᱨᱤ ᱛᱮ ᱵᱮᱱᱟᱣ, ᱵᱮᱞ ᱨᱟᱡᱽ ᱢᱟᱹᱪᱤ ᱨᱮ ᱯᱤᱴᱤ ᱟᱠᱟᱱ, ᱰᱷᱤᱝᱠᱤ ᱞᱮᱠᱟᱱ ᱤᱧ ᱠᱟᱹᱞᱤ ᱱᱟᱜᱤᱱ ᱪᱮᱛᱟᱱ ᱵᱚᱛᱚᱨ ᱜᱮ ᱫᱩᱲᱩᱵ ᱟᱠᱟᱱ, ᱟᱹᱰᱤ ᱰᱟᱦᱟᱨ ᱢᱟᱠᱟᱨ ᱡᱟᱡᱟᱨ ᱜᱟᱢ ᱡᱚᱡᱚᱢᱤᱡ ᱡᱚᱢᱨᱟᱡᱽ᱾ ᱚᱱᱟ ᱤᱡᱚᱢ ᱠᱚ ᱵᱮᱜᱚᱨ ᱵᱤᱱᱛᱤ ᱪᱮᱛᱟᱣᱱᱟ, ᱫᱷᱟᱹᱨᱛᱤ ᱨᱮᱭᱟᱜ ᱱᱟᱜᱟᱢ ᱪᱮᱛᱟᱣᱱᱟ, ᱜᱩᱨᱩ ᱵᱷᱟᱵᱽᱱᱟ, ᱦᱩᱞᱩᱥ ᱞᱟᱸᱫᱟ ᱮᱢᱟᱱ ᱠᱚ ᱪᱮᱛᱟᱱ ᱚᱱᱚᱬᱦᱮ ᱵᱚᱱ ᱧᱟᱢ ᱟᱠᱟᱫᱟ᱾ ᱟᱨ ᱦᱟᱹᱞᱤ ᱥᱟᱹᱞᱤ ᱚᱱᱚᱬᱦᱮ ᱨᱮᱭᱟᱜ ᱛᱟᱨᱯᱚᱨᱮ ᱦᱚᱸ ᱡᱩᱫᱟᱹ ᱫᱷᱟᱨᱟ ᱠᱚ ᱧᱮᱞᱚᱜ ᱠᱟᱱᱟ᱾ ᱱᱚᱝᱠᱟᱱ ᱚᱱᱚᱞ ᱫᱚ ᱢᱟᱲᱟᱝ ᱛᱮᱫᱚ ᱚᱦᱚᱜᱮ ᱧᱮᱞ ᱫᱟᱲᱮ ᱞᱮᱱᱟ᱾ ᱱᱤᱛ ᱥᱟᱱᱛᱟᱲᱤ ᱚᱱᱚᱬᱦᱮ ᱨᱮ ᱫᱚᱢᱮ ᱥᱟᱹᱨᱫᱤ ᱵᱟᱝ ᱨᱮᱦᱚᱸ ᱢᱤᱫ ᱵᱟᱨ ᱯᱳᱥᱴ ᱢᱚᱰᱟᱨᱱ ᱚᱱᱚᱬᱦᱮ ᱥᱮ ᱱᱟᱦᱟᱜ ᱯᱟᱨᱚᱢ ᱚᱱᱚᱬᱦᱮ ᱧᱮᱞᱚᱜᱚᱜ ᱠᱟᱱᱟ᱾ ᱚᱱᱟ ᱥᱟᱶᱛᱮ ᱟᱨ ᱢᱤᱫ ᱞᱮᱠᱟᱱ ᱚᱱᱚᱬᱦᱮ ᱧᱮᱞᱚᱜᱚᱜ ᱠᱟᱱᱟ, ᱡᱟᱦᱟᱸ ᱨᱮᱭᱟᱜ ᱫᱚ ᱫᱷᱟᱹᱨᱛᱤ ᱚᱱᱚᱬᱦᱮ ᱥᱟᱶᱦᱮᱫ ᱨᱮ ᱧᱩᱛᱩᱢ ᱫᱚ ᱟᱹᱣᱨᱤ ᱪᱷᱟᱹᱴᱭᱟᱹᱨᱚᱜᱼᱟ᱾ ᱢᱮᱱᱫᱚ ᱢᱚᱰᱟᱨᱱ ᱦᱚᱸ ᱵᱟᱝ ᱠᱟᱱᱟ ᱟᱨ ᱯᱳᱥᱴ ᱢᱚᱰᱟᱨᱱ ᱦᱚᱸ ᱵᱟᱝ ᱠᱟᱱᱟ᱾ ᱢᱮᱱ ᱜᱟᱱᱚᱜᱼᱟ, ᱱᱚᱣᱟ ᱫᱚ ᱞᱚᱵᱚᱱ ᱠᱚᱱᱴᱷᱚ ᱚᱱᱚᱬᱦᱮ, ᱡᱟᱦᱟᱸ ᱫᱚ ᱛᱟᱭᱚᱢ ᱫᱟᱨᱟᱢ ᱥᱟᱱᱛᱟᱲᱤ ᱚᱱᱚᱬᱦᱮ ᱞᱟᱹᱜᱤᱫ ᱵᱮᱥᱟᱹᱜᱩᱱᱟᱱ ᱟᱨᱟᱲᱟ ᱠᱟᱱᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱤᱡᱚᱢ ᱜᱮ ᱦᱩᱭ ᱦᱚᱪᱚᱣᱟᱱ ᱟᱨ ᱡᱟᱦᱟᱱ ᱚᱱᱚᱬᱦᱮ ᱜᱮ ᱦᱩᱭ ᱦᱚᱪᱚᱣᱟᱱ ᱥᱮ, ᱡᱩᱫᱤ ᱚᱱᱚᱬᱦᱮ ᱨᱮᱭᱟᱜ ᱥᱚᱛᱛᱟ ᱛᱮᱫ ᱵᱟᱝ ᱛᱟᱦᱮᱱᱟ ᱥᱮ ᱚᱱᱚᱬᱦᱮ ᱨᱮᱭᱟᱜ ᱵᱟᱭᱟᱱ ᱱᱤᱭᱚᱢ ᱛᱮ ᱛᱚᱞ ᱵᱟᱝ ᱛᱟᱦᱮᱱᱟ, ᱮᱱᱛᱮ ᱠᱷᱟᱱ ᱚᱱᱟ ᱫᱚ ᱚᱱᱚᱬᱦᱮ ᱢᱮᱱᱛᱮ ᱫᱚ ᱚᱦᱚᱜᱮᱢ ᱢᱮᱱ ᱫᱟᱲᱮ ᱞᱮᱱᱟ᱾ ᱚᱱᱚᱬᱦᱤᱭᱟᱹᱣᱟᱜ ᱡᱳᱨ ᱛᱮᱫᱚ ᱚᱱᱚᱬᱦᱮ ᱫᱚ ᱵᱟᱝ ᱴᱮᱠᱟᱣ ᱛᱟᱦᱮᱱᱟ᱾ ᱵᱤᱥᱠᱚᱢ ᱚᱱᱚᱬᱦᱮ ᱨᱮᱭᱟᱜ ᱡᱳᱨ ᱛᱮᱜᱮ ᱚᱱᱚᱬᱦᱮ ᱫᱚ ᱡᱤᱭᱟᱹᱲ ᱛᱟᱦᱮᱱᱟ᱾ ᱚᱱᱚᱬᱦᱤᱭᱟᱹ ᱫᱚ ᱵᱟᱝ ᱠᱚ ᱵᱮᱱᱟᱜᱼᱟ, ᱩᱱᱠᱩ ᱫᱚᱠᱚ ᱡᱟᱱᱟᱢᱚᱜᱼᱟ᱾ ᱱᱚᱣᱟ ᱠᱟᱛᱷᱟ ᱫᱚ ᱡᱚᱛᱚ ᱯᱟᱹᱨᱥᱤ ᱨᱮᱭᱟᱜ ᱥᱟᱶᱦᱮᱫ ᱵᱮᱲᱟ ᱫᱮᱡᱚᱜᱼᱟ᱾ ᱢᱤᱫᱴᱮᱱ ᱫᱟᱨᱮ ᱨᱮ ᱟᱹᱛᱤᱧ ᱵᱟᱝ, ᱡᱚᱛᱚ ᱵᱟᱦᱟ ᱠᱷᱚᱱ ᱫᱚ ᱡᱟᱹᱞᱤ ᱵᱟᱝ ᱥᱟᱜᱮᱱᱚᱜᱼᱟ, ᱟᱨ ᱡᱚᱛᱚ ᱡᱟᱹᱞᱤ ᱠᱷᱚᱱ ᱫᱚ ᱢᱩᱪᱟᱹᱫ ᱦᱟᱹᱵᱤᱡ ᱵᱟᱝ ᱵᱤᱞᱤ ᱜᱟᱱᱚᱜᱼᱟ᱾ ᱱᱚᱣᱟ ᱫᱚ ᱥᱤᱨᱡᱚᱱ ᱨᱮᱭᱟᱜ ᱱᱤᱭᱚᱢ ᱠᱟᱱᱟ᱾ ᱚᱱᱚᱬᱦᱮ ᱥᱟᱶᱦᱮᱫ ᱦᱟᱨᱟ ᱵᱩᱨᱩ ᱞᱟᱹᱜᱤᱫ ᱛᱮ ᱡᱩᱫᱤ ᱡᱚᱛᱷᱟᱛ ᱥᱟᱞᱟ ᱛᱟᱦᱮᱱᱟ, ᱮᱱᱛᱮ ᱠᱷᱟᱱ ᱡᱟᱦᱟᱸ ᱠᱚ ᱚᱵᱷᱟᱵ ᱢᱮᱱᱟᱜᱼᱟ, ᱠᱟᱹᱴᱤᱡ ᱦᱚᱸ ᱯᱩᱨᱩᱱᱚᱜᱼᱟ᱾ ᱡᱚᱛᱷᱟᱛ ᱥᱟᱞᱟ ᱢᱮᱱ ᱛᱮᱫᱚ ᱱᱚᱣᱟ ᱠᱟᱛᱷᱟᱧ ᱞᱟᱹᱭ ᱦᱚᱪᱚᱭᱮᱫᱟ, ᱫᱮᱥ ᱫᱤᱥᱚᱢ ᱨᱮᱱ ᱧᱩᱢ ᱧᱟᱢ ᱚᱱᱚᱬᱦᱤᱭᱟᱹ ᱠᱚᱣᱟᱜ ᱚᱱᱚᱬᱦᱮ ᱠᱚ ᱥᱟᱶᱛᱮ ᱟᱨ ᱫᱷᱟᱹᱨᱛᱤ ᱨᱮᱱ ᱡᱟᱦᱟᱸᱭ ᱠᱚ ᱥᱟᱶᱦᱮᱫ ᱠᱚ ᱛᱩᱞᱟᱹ ᱛᱚᱞᱮᱫ ᱠᱟᱱ, ᱩᱱᱠᱩ ᱜᱮᱭᱟᱱᱟᱱ ᱦᱚᱲᱟᱜ ᱚᱞ ᱵᱤᱞ ᱥᱟᱶᱛᱮ ᱩᱯᱨᱩᱢ ᱛᱟᱦᱮᱱ ᱛᱮᱜᱮ ᱦᱩᱭᱩᱜᱼᱟ᱾ ᱛᱚᱵᱮ ᱟᱱᱟᱜ ᱥᱟᱱᱛᱟᱲᱤ ᱚᱱᱚᱬᱦᱮ ᱫᱚ ᱫᱷᱟᱹᱨᱛᱤ ᱨᱮᱭᱟᱜ ᱥᱟᱶᱦᱮᱫ ᱟᱠᱷᱲᱟ ᱨᱮ ᱵᱮᱞ ᱥᱚᱱᱟ ᱢᱟᱹᱪᱤ ᱪᱮᱛᱟᱱ ᱫᱩᱲᱩᱵ ᱨᱮᱭᱟᱜ ᱫᱟᱣ ᱮ ᱧᱟᱢ ᱫᱟᱲᱮᱭᱟᱜᱼᱟ᱾ ᱢᱟ ᱮᱱᱠᱷᱟᱱ ᱛᱮᱦᱮᱧ ᱡᱟᱦᱟᱸ ᱥᱟᱛᱟᱢ ᱪᱮᱛᱟᱱ ᱱᱤᱭᱟᱹ ᱜᱟᱞᱢᱟᱨᱟᱣ ᱨᱮᱭᱟᱜ ᱛᱟᱦᱮᱸ ᱠᱟᱱᱟ, ᱟᱨ ᱱᱚᱣᱟ ᱫᱚ ᱱᱚᱰᱮ ᱜᱤᱧ ᱢᱩᱪᱟᱹᱫ ᱠᱮᱭᱟ᱾ ᱡᱚᱦᱟᱨ᱾ ᱟᱸᱡᱚᱢ ᱠᱮᱫᱟ ᱵᱚᱱ ᱥᱟᱱᱛᱟᱲᱤ ᱚᱱᱚᱬᱦᱮ ᱨᱮᱭᱟᱜ ᱮᱱᱟᱝ ᱟᱨ ᱱᱤᱛ᱾ ᱢᱟᱱᱚᱛᱟᱱ ᱥᱚᱨᱮᱱ ᱜᱚᱢᱠᱮ ᱟᱹᱰᱤ ᱪᱮᱦᱨᱟ ᱠᱟᱛᱮ ᱮ ᱞᱟᱹᱭ ᱠᱮᱫᱟ᱾ ᱡᱮᱢᱚᱱ ᱠᱟᱛᱷᱟ ᱨᱮᱠᱚ ᱢᱮᱱᱟ ᱵᱟᱝ, ᱛᱟᱲᱟᱢ ᱨᱮᱜᱮ ᱞᱩᱦᱩᱠ ᱟᱜ ᱠᱷᱟᱱ ᱦᱩᱭᱩᱜᱼᱟ ᱮᱱᱮᱡ, ᱟᱨ ᱨᱚᱲ ᱨᱮ ᱨᱟᱦᱟᱣᱟᱜ ᱠᱷᱟᱡ ᱜᱮ ᱦᱩᱭᱩᱜᱼᱟ ᱥᱮᱨᱮᱧ᱾ ᱚᱱᱠᱟᱜᱮ ᱜᱚᱢᱠᱮ ᱦᱚᱸᱭ ᱞᱟᱹᱭ ᱠᱮᱫᱟ, ᱢᱚᱱᱮ ᱡᱤᱣᱤ ᱨᱮᱱᱟᱜ ᱚᱬᱦᱮ ᱠᱟᱛᱷᱟ ᱜᱮ ᱚᱱᱚᱬᱦᱮ᱾ ᱥᱚᱨᱚᱛ ᱪᱚᱱᱫᱨᱚ ᱪᱚᱴᱴᱳᱯᱟᱫᱽᱫᱷᱟᱭᱮ ᱞᱟᱹᱭ ᱞᱮᱫᱟ, ᱵᱟᱨᱭᱟ ᱡᱟᱸᱜᱟ ᱛᱟᱦᱮᱱ ᱠᱷᱟᱱ ᱜᱮ ᱡᱮᱢᱚᱱ ᱛᱟᱲᱟᱢ ᱜᱟᱱᱚᱜᱼᱟ, ᱵᱟᱨᱭᱟ ᱛᱤ ᱛᱟᱦᱮᱱ ᱠᱷᱟᱱ ᱜᱮ ᱚᱞ ᱫᱚ ᱵᱟᱝ ᱜᱟᱱᱚᱜᱼᱟ᱾ ᱟᱵᱚᱨᱮᱱ ᱜᱚᱢᱠᱮ ᱦᱚᱸᱭ ᱞᱟᱹᱭ ᱠᱮᱫᱟ, ᱚᱱᱚᱬᱦᱮ ᱫᱚ ᱵᱮᱱᱟᱣ ᱫᱚ ᱵᱟᱠᱚ ᱵᱮᱱᱟᱜᱼᱟ, ᱚᱱᱚᱬᱦᱤᱭᱟᱹ ᱫᱚᱠᱚ ᱡᱚᱱᱢᱚᱜᱼᱟ᱾ ᱟᱹᱰᱤ ᱟᱹᱰᱤ ᱥᱟᱨᱦᱟᱣ ᱢᱟᱱᱚᱛᱟᱱ ᱜᱚᱢᱠᱮ᱾